ᱥᱟᱱᱟᱢ ᱠᱚᱜᱮ ᱡᱚᱦᱟᱨ᱾ ᱟᱡ One Day International Seminar on Adivasi Unseen Hero সম্পর্কিত যে আলোচনা চলছে, এতে আমাকে আমন্ত্রিত করার জন্য অর্গানাইজ কমিটিকে আমার অসংখ্য ধন্যবাদ। এবং এই অনুষ্ঠানের যিনি পরিচালনার দায়িত্ব নিয়েছেন ডক্টর ধনেশ্বর মাঝি গমকে আমার পক্ষ থেকে ধন্যবাদ এবং জোহার। সামনে উপবিষ্ট মান্যগণ্য গুণীজন, তাদেরকে আমার পক্ষ থেকে অসংখ্য ধন্যবাদ এবং প্রণাম জানিয়ে আজকের মূল পর্বে ফিরে আসছি। প্রথম থেকেই আমরা শুনলাম বিভিন্ন আদিবাসীদের সম্পর্কে, তারা লড়াই করেছেন, তাদের জীবন দিয়েছেন মাটির জন্যে, ভারতবর্ষ দেশের জন্য, জাতির জন্য, ধর্মের জন্য, রক্ষা করার জন্য। বিভিন্ন আদিবাসীদের সম্পর্কে আমরা শুনলাম, সিধু, কানু, চাঁদ, ভৈরব, তিলকা মাঝি, আরও হেমু মুর্মুর মতো শহীদদের সম্পর্কে। এবং এখানে এসে জানলাম শঙ্কর মাহালে সম্পর্কে। শুনে খুবই গর্বিত অনুভব করলাম, কারণ আমরা এটুকুই শুনে এসেছি, প্রথম শহীদ ক্ষুদিরাম খুব অল্প বয়স ছিলেন এবং আজ আবার একটা নতুন শহীদ সম্পর্কে আমরা বা আমাদের কাছে আলোকিত হলো। এটার জন্য অসংখ্য ধন্যবাদ অর্গানাইজ কমিটিকে। আজ আমাদের যে বিষয়, সেই বিষয়ে ফিরে যাই। আমরা জানি স্বাধীনতার পূর্বে প্রচুর আন্দোলন হয়েছে, প্রচুর শহীদ তাদের জীবন দিয়েছেন, কিন্তু ভারতবর্ষ স্বাধীনতার পর আরও অনেকে এমন ছিলেন যারা তাদের জীবনকে বলিদান দিয়ে জাতির জন্য, ধর্মের জন্য, ভাষার জন্য জীবন দিয়েছিলেন। সেরকমই একজন ছিলেন মান সুনারাম সরেন মহাশয়, যার সম্পর্কে আমরা অনেকেই জানি, আবার অনেকেই জানি না। তার সম্পর্কে বলতে গেলে সময় খুবই কম, তাই আমি চাইব খুব সংক্ষেপে তার জীবনের আত্মবলিদান যে দিয়ে গেছেন, কীভাবে তিনি অসংখ্য অত্যাচার সহ্য করেছেন, তারপরেও নিজের কর্ম থেকে এক বিন্দুও সরে যাননি, সেরকমই একজন ব্যক্তি ছিলেন ᱢᱟᱹᱱ ᱥᱩᱱᱟᱹᱨᱟᱢ ᱥᱚᱨᱮᱱ ᱜᱚᱢᱠᱮ᱾ তার সম্পর্কে বলতে গেলে প্রথমেই আমি বলি, ᱥᱟᱶᱛᱟᱞᱤᱛᱮ ᱥᱩᱨᱩ ᱠᱚᱨᱤ᱾ ᱱᱟᱜᱟᱢ ᱥᱟᱠᱟᱢ ᱵᱚᱱ ᱧᱮᱞ ᱞᱮᱠᱷᱟᱱ ᱧᱮᱞ ᱧᱟᱢᱟᱵᱚᱱ ᱥᱤᱫᱩ, ᱠᱟᱹᱱᱦᱩ, ᱪᱟᱸᱫᱽ, ᱵᱷᱟᱭᱨᱳ ᱛᱟᱠᱚ ᱠᱚ ᱦᱩᱞ ᱞᱮᱫᱟ ᱟᱨ ᱥᱟᱱᱟᱢ ᱥᱟᱱᱛᱟᱲ ᱠᱚ ᱛᱮᱦᱮᱧ ᱜᱚᱨᱚᱵᱽ ᱵᱚᱱ ᱟᱹᱭᱠᱟᱹᱣ ᱮᱫᱟ᱾ ᱠᱳᱢᱯᱟᱱᱤ ᱥᱚᱨᱠᱟᱨᱟᱜ ᱵᱤᱨᱩᱫᱽ ᱨᱮ ᱥᱟᱱᱛᱟᱲ ᱠᱚ ᱞᱟᱹᱜᱤᱫ, ᱟᱹᱫᱤᱵᱟᱹᱥᱤ ᱠᱚ ᱞᱟᱹᱜᱤᱫ ᱛᱮ ᱡᱤᱣᱤ ᱠᱚ ᱟᱞᱟᱭ ᱞᱮᱫᱟ᱾ ᱛᱟᱭᱱᱚᱢ ᱟᱠᱟᱱ ᱡᱟᱹᱛ ᱠᱚ ᱞᱟᱹᱜᱤᱫ ᱛᱮ ᱢᱟᱹᱱᱢᱤ ᱞᱮᱠᱟ ᱵᱟᱧᱪᱟᱣ ᱞᱟᱹᱜᱤᱫ ᱛᱮ, ᱟᱹᱭᱫᱟᱹᱨ ᱧᱟᱢ ᱞᱟᱹᱜᱤᱫ ᱛᱮᱠᱚ ᱦᱩᱞ ᱞᱮᱫᱟ᱾ ᱴᱷᱤᱠ ᱚᱱᱠᱟ ᱜᱮ ᱵᱷᱟᱨᱚᱛ ᱫᱤᱥᱚᱢ ᱯᱷᱩᱨᱜᱟᱹᱞ ᱛᱟᱭᱚᱢ ᱡᱟᱦᱟᱸ ᱯᱚᱱᱚᱛ ᱨᱮ ᱡᱟᱦᱟᱸ ᱯᱟᱹᱨᱥᱤ ᱜᱮ ᱡᱟᱹᱥᱛᱤ ᱦᱚᱲ ᱛᱮᱠᱚ ᱨᱚᱲᱟ, ᱚᱱᱟ ᱯᱚᱱᱚᱛ ᱫᱚ ᱚᱱᱟ ᱯᱟᱹᱨᱥᱤᱭᱟᱱ ᱦᱚᱲ ᱠᱚᱣᱟᱜ ᱜᱮ ᱦᱩᱭ ᱞᱮᱱᱟ ᱵᱷᱟᱨᱚᱛ ᱫᱤᱥᱚᱢ ᱥᱟᱹᱫᱷᱤᱱ ᱛᱟᱭᱚᱢ᱾ ভারতবর্ষ স্বাধীনতার পর দেখেছি আমরা অনেক রাজ্য গঠিত হয়, সেই রাজ্যে যে ভাষায় বেশি লোক কথাবার্তা বলতেন, তাদের ভাষা অনুযায়ী রাজ্য পেয়ে যান। তারপরে অনেক দিন বয়ে যায়, অনেক রকম ঘটনা ঘটে, সেদিকে আমরা যাচ্ছি না। ᱱᱚᱝᱠᱟᱱ ᱢᱤᱫ ᱩᱭᱦᱟᱹᱨᱟᱱ ᱟᱨ ᱠᱩᱠᱢᱩ ᱫᱚᱦᱚ ᱠᱟᱛᱮ ᱢᱟᱹᱱ ᱥᱩᱱᱟᱹᱨᱟᱢ ᱥᱚᱨᱮᱱ ᱜᱚᱢᱠᱮ ᱫᱚ ᱟᱹᱫᱤᱵᱟᱹᱥᱤ ᱠᱚ ᱞᱟᱹᱜᱤᱫ ᱛᱮ ᱯᱚᱱᱚᱛ ᱧᱟᱢ ᱞᱟᱹᱜᱤᱫ ᱦᱚᱲ ᱦᱚᱯᱚᱱ ᱠᱚᱭ ᱡᱩᱢᱤᱫ ᱠᱟᱛᱮ ᱦᱩᱞ ᱮ ᱮᱦᱚᱵ ᱞᱮᱫᱟ᱾ এরকমই রাজ্য পাওয়ার জন্য সুনারাম সরেন গমকে তামাম আদিবাসীদের নিয়ে, বিশেষ করে সাঁওতালদের নিয়ে সংঘবদ্ধ করে রাজ্য পেতে হবে, রাজ্য না পেলে আদিবাসীদের ভাষা, আদিবাসীদের ধর্ম এবং বিভিন্ন উন্নতির দিকে যেসব রাস্তাগুলো রয়েছে, সেগুলো পথ বন্ধ হবে রাজ্য না পেলে। এইরকম একটা স্বপ্ন নিয়ে সুনারাম সরেন গমকে নিজের কাজে আত্মনিয়োগ করেন। ᱡᱟᱦᱟᱸ ᱨᱮᱱᱟᱜ ᱱᱟᱜᱟᱢ ᱠᱟᱛᱷᱟ ᱫᱚ ᱚᱠᱟ ᱱᱟᱜᱟᱢ ᱥᱟᱠᱟᱢ ᱨᱮᱜᱮ ᱚᱞ ᱛᱚᱞ ᱫᱚ ᱵᱟᱝ ᱵᱚᱱ ᱧᱟᱢ ᱮᱫᱟ ᱱᱟᱦᱟᱜ ᱚᱠᱛᱚ ᱨᱮ᱾ ᱱᱚᱣᱟ ᱫᱚ ᱟᱵᱚᱣᱟᱜ ᱜᱮ ᱟᱹᱰᱤ ᱢᱟᱨᱟᱝ ᱠᱷᱚᱛᱤ ᱠᱟᱱ ᱛᱟᱵᱚᱱᱟ᱾ ᱟᱵᱚᱛᱮ ᱟᱵᱚᱣᱟᱜ ᱱᱟᱜᱟᱢᱤᱭᱟᱹ ᱠᱚᱣᱟᱜ ᱠᱟᱛᱷᱟ ᱵᱟᱵᱚᱱ ᱵᱟᱲᱟᱭ ᱠᱷᱟᱱ, ᱵᱟᱲᱟᱭ ᱧᱟᱢ ᱫᱚᱦᱚ ᱫᱚ ᱟᱹᱰᱤ ᱜᱮ ᱞᱟᱹᱠᱛᱤ ᱢᱮᱱᱟᱜ ᱛᱟᱵᱚᱱᱟ᱾ ᱟᱵᱚ ᱥᱟᱱᱛᱟᱲ ᱦᱚᱯᱚᱱ ᱠᱚᱨᱮᱱ ᱜᱮ ᱢᱤᱫ ᱥᱟᱱᱛᱟᱲ ᱦᱩᱞᱜᱟᱹᱨᱤᱭᱟᱹ ᱫᱚᱭ ᱦᱩᱭᱩᱜ ᱠᱟᱱᱟ ᱢᱟᱹᱱ ᱥᱩᱱᱟᱹᱨᱟᱢ ᱥᱚᱨᱮᱱ ᱜᱚᱢᱠᱮ, ᱡᱟᱦᱟᱸᱭ ᱫᱚ ᱡᱟᱱᱟᱢ ᱞᱮᱱᱟᱭ ᱩᱲᱤᱥᱥᱟ ᱯᱚᱱᱚᱛ ᱨᱮᱭᱟᱜ ᱨᱟᱭᱨᱚᱝᱯᱩᱨ ᱨᱮ ᱢᱮᱱᱟᱜ ᱦᱮᱸᱥᱮᱞᱟ ᱟᱛᱳ ᱨᱮ᱾ ᱟᱭᱳ ᱧᱩᱛᱩᱢ ᱫᱚ ᱛᱟᱦᱮᱸ ᱠᱟᱱ ᱛᱟᱭᱟ ᱫᱩᱨᱜᱤ ᱥᱚᱨᱮᱱ ᱟᱨ ᱟᱯᱟᱛ ᱧᱩᱛᱩᱢ ᱫᱚ ᱛᱟᱦᱮᱸ ᱠᱟᱱ ᱛᱟᱭᱟ ᱪᱟᱢᱯᱟᱹᱭ ᱥᱚᱨᱮᱱ᱾ ᱚᱠᱛᱚ ᱫᱚ ᱛᱟᱦᱮᱸ ᱠᱟᱱᱟ, ᱥᱮ ᱛᱟᱹᱨᱤᱠᱷ ᱫᱚ ᱛᱟᱦᱮᱸ ᱠᱟᱱᱟ 4/2/1918 ᱥᱟᱞ᱾ ᱚᱞᱚᱜ ᱟᱨ ᱠᱟᱹᱢᱤ ᱡᱤᱭᱚᱱ᱾ ᱥᱩᱱᱟᱹᱨᱟᱢ ᱥᱚᱨᱮᱱ ᱟᱯᱟᱛ ᱫᱚ ᱥᱚᱱᱛᱚᱨ ᱦᱚᱲᱮ ᱛᱟᱦᱮᱸ ᱠᱟᱱᱟ, ᱚᱱᱟᱛᱮ ᱥᱩᱱᱟᱹᱨᱟᱢ ᱥᱚᱨᱮᱱ ᱯᱟᱲᱦᱟᱣ ᱦᱚᱪᱚ ᱞᱟᱹᱜᱤᱫ ᱞᱟᱭᱡᱚᱱᱟ IP school, ᱢᱟᱱᱮ 1925 ᱥᱟᱞ ᱨᱮ ᱵᱷᱚᱨᱛᱤ ᱞᱮᱫᱮᱭᱟ᱾ ᱚᱱᱟ ᱯᱚᱨᱮ 4 ᱥᱮᱨᱢᱟ ᱛᱟᱭᱚᱢ 1929 ᱥᱟᱞ ᱨᱮ ᱵᱚᱦᱚᱲᱫᱟ UP school ᱨᱮ ᱵᱷᱚᱨᱛᱤ ᱞᱮᱫᱮᱭᱟᱭ᱾ UP ᱥᱟᱹᱛ ᱠᱟᱛᱮ 1933 ᱥᱟᱞ ᱨᱮ ᱢᱟᱭᱱᱚᱨ ᱮ ᱥᱟᱹᱛ ᱞᱮᱫᱟ᱾ ᱚᱱᱟ ᱥᱮᱨᱢᱟ ᱨᱮᱜᱮ ᱵᱟᱨᱤᱯᱟᱫᱟ ᱦᱟᱭ ᱥᱠᱩᱞ ᱨᱮ ᱵᱷᱚᱨᱛᱤ ᱞᱮᱫᱮᱭᱟ ᱠᱚ ᱱᱩᱭ ᱥᱩᱱᱟᱹᱨᱟᱢ ᱥᱚᱨᱮᱱ ᱜᱚᱢᱠᱮ᱾ 1937 ᱥᱟᱞ ᱨᱮ ᱢᱮᱴᱨᱤᱠ ᱫᱚᱭ ᱯᱟᱥ ᱠᱮᱫᱟ ᱥᱩᱱᱟᱹᱨᱟᱢ ᱥᱚᱨᱮᱱ᱾ ᱥᱩᱱᱟᱹᱨᱟᱢ ᱥᱚᱨᱮᱱ ᱟᱯᱟᱛ ᱫᱚ ᱩᱱ ᱚᱠᱛᱚ ᱢᱚᱭᱩᱨᱵᱷᱚᱸᱡᱽ ᱨᱤᱱᱤᱡ ᱢᱚᱦᱟᱨᱟᱡᱟ ᱯᱨᱚᱛᱟᱯ ᱪᱚᱱᱫᱨᱚ ᱵᱷᱚᱸᱡᱽᱫᱮᱣ ᱴᱷᱮᱱ ᱠᱟᱹᱢᱤ ᱠᱮᱭᱟᱭ, ᱢᱮᱱᱫᱚ ᱚᱞ ᱵᱮᱞ ᱠᱟᱹᱢᱤ᱾ ᱥᱩᱱᱟᱹᱨᱟᱢ ᱥᱚᱨᱮᱱ ᱫᱚ ᱚᱞᱚᱜ ᱯᱟᱲᱦᱟᱣ ᱛᱮ ᱵᱮᱥ ᱮ ᱛᱟᱦᱮᱸ ᱠᱟᱱᱟ, ᱚᱱᱟᱛᱮ ᱢᱚᱦᱟᱨᱟᱡᱽ ᱴᱷᱮᱱ ᱠᱷᱚᱱ ᱦᱚᱸ ᱥᱟᱨᱦᱟᱣ ᱮ ᱧᱟᱢ ᱞᱮᱫᱟ᱾ ᱚᱱᱟ ᱛᱟᱭᱚᱢ ᱛᱮ ᱠᱚᱴᱚᱠ ᱨᱮᱭᱟᱜ ᱨᱮᱱᱮᱥᱟ ᱠᱚᱞᱮᱡᱽ ᱠᱷᱚᱱ IA ᱯᱟᱥ ᱠᱮᱫᱟᱭ᱾ ᱱᱚᱣᱟ ᱠᱚᱞᱮᱡᱽ ᱠᱷᱚᱱ ᱜᱮ BA ᱫᱚ 1941 ᱥᱟᱞ ᱨᱮ ᱯᱟᱥ ᱞᱮᱫᱟᱭ᱾ BA ᱯᱟᱥ ᱛᱟᱭᱚᱢ ᱢᱚᱫᱷᱩᱥᱩᱫᱚᱱ ᱞᱚ ᱠᱚᱞᱮᱡᱽ ᱠᱚᱴᱚᱠ ᱠᱷᱚᱱ ᱜᱮ ᱞᱚ ᱫᱚᱭ ᱯᱟᱲᱦᱟᱣ ᱥᱟᱹᱛ ᱞᱮᱫᱟ᱾ ᱚᱱᱟ ᱥᱟᱞ ᱫᱚ ᱛᱟᱦᱮᱸ ᱠᱟᱱᱟ 1944 ᱥᱟᱞ᱾ ᱛᱚ, ᱱᱚᱜᱼᱚ ᱱᱚᱝᱠᱟ ᱵᱚᱱ ᱧᱮᱞ ᱮᱫᱟ ᱥᱩᱱᱟᱹᱨᱟᱢ ᱥᱚᱨᱮᱱ ᱚᱞᱚᱜ ᱯᱟᱲᱦᱟᱣ ᱥᱮᱫ ᱛᱮ ᱟᱹᱰᱤ ᱪᱮᱛᱟᱱ ᱫᱷᱟᱯ ᱫᱷᱟᱹᱵᱤᱡ ᱮ ᱯᱟᱲᱦᱟᱣ ᱞᱮᱱ ᱜᱮᱭᱟ᱾ ᱚᱱᱟᱛᱮ ᱫᱤᱥᱚᱢ ᱨᱮᱭᱟᱜ ᱦᱟᱞ ᱦᱚᱠᱤᱠᱚᱛ ᱟᱨ ᱚᱵᱚᱥᱛᱷᱟ ᱫᱚ ᱟᱹᱰᱤ ᱵᱮᱥ ᱜᱮ ᱟᱸᱜᱚᱪ ᱧᱟᱢ ᱞᱮᱫᱟᱭ, ᱪᱤᱠᱟᱹᱛᱮ ᱟᱹᱫᱤᱵᱟᱹᱥᱤ ᱠᱚ ᱟᱨᱦᱚᱸ ᱞᱟᱦᱟ ᱤᱫᱤ ᱦᱩᱭᱩᱜ ᱛᱟᱭᱟ ᱢᱮᱱᱛᱮ᱾ 1945 ᱥᱟᱞ ᱨᱮ ᱵᱟᱨᱤᱯᱟᱫᱟ ᱠᱳᱨᱴ ᱨᱮ ᱩᱠᱤᱞ ᱠᱟᱹᱢᱤ ᱫᱚᱭ ᱮᱦᱚᱵ ᱠᱮᱫᱟ᱾ ᱟᱭᱢᱟ ᱥᱟᱱᱛᱟᱲ ᱟᱹᱫᱤᱵᱟᱹᱥᱤ ᱠᱚᱭ ᱜᱚᱲᱚ ᱟᱠᱚ ᱠᱟᱱ ᱛᱟᱦᱮᱸᱫ᱾ ᱵᱟᱲᱟᱭ ᱜᱮᱭᱟᱵᱚᱱ ᱱᱚᱣᱟ ᱴᱟᱭᱤᱢ ᱚᱱᱟ ᱠᱳᱨᱴ ᱟᱫᱟᱞᱚᱛ ᱥᱮ ᱯᱩᱞᱤᱥ ᱠᱟᱹᱪᱷᱟᱹᱨᱤ ᱠᱚᱨᱮ ᱫᱚ ᱩᱲᱤᱭᱟᱹ ᱯᱟᱹᱨᱥᱤ ᱥᱮ ᱤᱝᱞᱤᱥ ᱯᱟᱹᱨᱥᱤ ᱛᱮᱠᱚ ᱨᱚᱲ ᱠᱮᱭᱟ᱾ ᱟᱫᱚ ᱱᱚᱝᱠᱟᱱ ᱥᱟᱱᱛᱟᱲ ᱟᱹᱰᱤ ᱨᱮᱸᱜᱮᱡ ᱦᱚᱲ ᱫᱚᱠᱚ ᱪᱟᱞᱟᱣ ᱞᱮᱠᱷᱟᱱ ᱚᱱᱟ ᱨᱚᱲ ᱛᱮᱦᱚᱸ ᱠᱚ ᱮᱴᱠᱮᱴᱚᱬᱮ ᱠᱚ ᱧᱟᱢ ᱠᱮᱭᱟ᱾ ᱱᱚᱜᱼᱚ ᱱᱚᱝᱠᱟᱱ ᱴᱷᱟᱶ ᱨᱮ ᱥᱩᱱᱟᱹᱨᱟᱢ ᱜᱚᱢᱠᱮ ᱫᱚ ᱞᱟᱦᱟ ᱦᱮᱡ ᱞᱮᱱᱟᱭ, ᱟᱹᱫᱤᱵᱟᱹᱥᱤ ᱠᱚᱭ ᱜᱚᱲᱚᱣᱟᱫ ᱠᱚᱣᱟ, ᱟᱭᱢᱟ ᱢᱟᱢᱞᱟ ᱢᱚᱠᱚᱫᱫᱚᱢᱟ ᱠᱚᱨᱮ ᱦᱚᱸᱭ ᱞᱟᱹᱲᱦᱟᱹᱭ ᱞᱮᱱᱟ, ᱵᱤᱱ ᱯᱚᱭᱥᱟ ᱛᱮ ᱢᱚᱠᱚᱫᱫᱚᱢᱟ ᱠᱚᱭ ᱡᱤᱛᱠᱟᱹᱨ ᱞᱮᱫ ᱠᱚᱣᱟ᱾ ᱱᱚᱜᱼᱚ ᱱᱚᱝᱠᱟᱱ ᱠᱟᱹᱢᱤ ᱛᱟᱞᱟᱛᱮ ᱩᱱᱤ ᱫᱚ ᱟᱹᱫᱤᱵᱟᱹᱥᱤ ᱵᱷᱟᱹᱞᱟᱹᱭ ᱠᱟᱹᱢᱤ ᱮᱦᱚᱵ ᱠᱮᱫᱟᱭ᱾ ᱟᱫᱚ ᱩᱱᱤᱭᱟᱜ ᱦᱩᱞᱜᱟᱹᱨᱤᱭᱟᱹ ᱠᱟᱹᱢᱤ ᱪᱮᱫ ᱠᱟᱱᱟ, ᱚᱱᱛᱮ ᱜᱤᱧ ᱞᱟᱦᱟᱜᱼᱟ᱾ ᱱᱚᱣᱟ ᱵᱷᱟᱨᱚᱛ ᱫᱤᱥᱚᱢ ᱫᱚ 1947 ᱥᱟᱞ ᱨᱮᱱᱟᱜ 15 ᱟᱜᱚᱥᱴ ᱯᱷᱩᱨᱜᱟᱹᱞ ᱟᱠᱟᱱᱟ᱾ ᱯᱷᱩᱨᱜᱟᱹᱞ ᱛᱟᱭᱚᱢ ᱩᱲᱤᱥᱥᱟ ᱨᱮᱱᱟᱜ ᱵᱷᱚᱸᱡᱽ ᱫᱤᱥᱚᱢ ᱫᱚ ᱵᱷᱮᱜᱟᱨ ᱜᱮ ᱛᱟᱦᱮᱸ ᱠᱟᱱᱟ᱾ ᱮᱴᱟᱜ ᱮᱴᱟᱜ ᱫᱤᱥᱚᱢ ᱠᱚᱫᱚ ᱵᱷᱟᱨᱚᱛ ᱫᱤᱥᱚᱢ ᱥᱟᱞᱟᱜ ᱯᱚᱱᱚᱛ ᱞᱮᱠᱟᱛᱮ ᱢᱮᱥᱟ ᱞᱮᱱᱟ, ᱢᱮᱱᱠᱷᱟᱱ ᱵᱷᱚᱸᱡᱽ ᱫᱤᱥᱚᱢ ᱫᱚ ᱵᱟᱝ ᱢᱮᱥᱟ ᱞᱮᱱᱟ᱾ ᱱᱚᱣᱟ ᱫᱤᱥᱚᱢ ᱨᱮ ᱟᱭᱢᱟ ᱟᱹᱫᱤᱵᱟᱹᱥᱤ ᱠᱚ ᱛᱟᱦᱮᱸ ᱠᱟᱱᱟ᱾ ᱚᱱᱟᱛᱮ ᱢᱤᱫ ᱫᱤᱱ ᱥᱩᱱᱟᱹᱨᱟᱢ ᱥᱚᱨᱮᱱ ᱟᱨ ᱢᱚᱦᱟᱨᱟᱡᱟ ᱠᱤᱱ ᱨᱚᱯᱚᱲ ᱚᱠᱛᱮ ᱨᱟᱡᱟ ᱫᱚ ᱥᱩᱱᱟᱹᱨᱟᱢ ᱥᱚᱨᱮᱱᱮ ᱢᱮᱛᱟᱫᱮ ᱛᱟᱦᱮᱸᱫ, ᱱᱚᱣᱟ ᱵᱷᱚᱸᱡᱽ ᱫᱤᱥᱚᱢ ᱢᱮᱱᱫᱚ ᱢᱚᱭᱩᱨᱵᱷᱚᱸᱡᱽ ᱫᱤᱥᱚᱢ ᱫᱚ ᱟᱹᱫᱤᱵᱟᱹᱥᱤ ᱠᱚᱣᱟᱜ ᱜᱮ ᱦᱩᱭᱩᱜᱼᱟ ᱱᱟᱦᱟᱜ᱾ ᱱᱚᱣᱟ ᱠᱟᱛᱷᱟ ᱟᱸᱡᱚᱢ ᱠᱟᱛᱮ ᱥᱩᱱᱟᱹᱨᱟᱢᱟᱜ ᱢᱚᱱᱮᱨᱮ ᱟᱹᱰᱤ ᱢᱟᱨᱟᱝ ᱠᱩᱠᱢᱩ ᱡᱟᱱᱟᱢ ᱞᱮᱱ ᱛᱟᱭᱟ᱾ ᱟᱨ ᱱᱚᱜᱼᱚ ᱱᱚᱝᱠᱟᱱ ᱯᱚᱱᱚᱛ ᱧᱟᱢ ᱞᱟᱹᱜᱤᱫ ᱛᱮ ᱩᱱᱤ ᱫᱚ ᱪᱮᱫ ᱞᱮᱠᱟ ᱯᱟᱱᱛᱷᱟ ᱛᱮ ᱱᱚᱣᱟ ᱯᱚᱱᱚᱛ ᱧᱟᱢᱚᱜᱚᱜᱼᱟ, ᱪᱮᱫ ᱞᱮᱠᱟᱛᱮ ᱟᱹᱫᱤᱵᱟᱹᱥᱤ ᱠᱚ ᱡᱩᱢᱤᱫᱚᱜᱼᱟ, ᱱᱚᱣᱟ ᱠᱟᱹᱢᱤ ᱨᱮ ᱢᱚᱱᱮ ᱡᱤᱣᱤ ᱠᱮᱴᱮᱡ ᱠᱟᱛᱮ ᱮ ᱯᱷᱮᱰ ᱞᱮᱱᱟ᱾ ᱟᱹᱰᱤ ᱢᱟᱨᱟᱝ ᱠᱩᱠᱢᱩ ᱫᱚ ᱡᱟᱱᱟᱢ ᱞᱮᱱ ᱜᱮᱭᱟ ᱟᱭᱟᱜ ᱢᱚᱱᱮᱨᱮ᱾ ᱛᱚᱵᱮ ᱠᱷᱟᱱ ᱟᱹᱫᱤᱵᱟᱹᱥᱤ ᱠᱚᱣᱟᱜ ᱥᱟᱱᱟᱢ ᱥᱮᱫ ᱛᱮ ᱵᱷᱟᱹᱞᱟᱹᱭ ᱟᱨ ᱞᱟᱦᱟᱱᱛᱤ ᱫᱚ ᱜᱟᱱᱚᱜᱼᱟ ᱱᱚᱣᱟ ᱯᱚᱱᱚᱛ ᱧᱟᱢ ᱞᱮᱠᱷᱟᱱ᱾ ᱟᱹᱫᱤᱵᱟᱹᱥᱤ ᱟᱨ ᱥᱟᱱᱛᱟᱲ ᱠᱚᱣᱟᱜ ᱦᱟᱞᱚᱛ ᱧᱮᱞᱛᱮ ᱥᱩᱱᱟᱹᱨᱟᱢ ᱥᱚᱨᱮᱱᱟᱜ ᱢᱚᱱᱮ ᱡᱤᱣᱤ ᱫᱚ ᱨᱚᱫᱷᱚᱱ ᱞᱮᱫ ᱛᱟᱭᱟ᱾ ᱚᱱᱟᱛᱮ ᱟᱹᱫᱤᱵᱟᱹᱥᱤ ᱠᱚ ᱡᱩᱢᱤᱫ ᱠᱚ ᱞᱟᱹᱜᱤᱫ ᱥᱟᱱᱛᱟᱲ ᱟᱛᱳ ᱟᱛᱳ ᱫᱟᱬᱟ ᱞᱮᱫᱟᱭ᱾ ᱦᱚᱲ ᱠᱚᱭ ᱵᱩᱡᱷᱟᱹᱣ ᱞᱮᱫ ᱠᱚᱣᱟ ᱡᱩᱢᱤᱫ ᱛᱮᱭᱟᱨ ᱞᱟᱹᱜᱤᱫ, ᱟᱨ ᱡᱩᱢᱤᱫ ᱫᱚ ᱛᱮᱭᱟᱨ ᱛᱮᱜᱮ ᱦᱩᱭᱩᱜᱼᱟ᱾ ᱚᱱᱟᱛᱮ ᱟᱭᱢᱟ ᱴᱷᱟᱶ ᱨᱮ ᱟᱹᱠᱤᱞ ᱢᱟᱱ ᱠᱚ ᱟᱛᱮ ᱫᱩᱲᱩᱵ ᱟᱨ ᱠᱟᱹᱢᱤ ᱨᱮᱭᱟᱜ ᱠᱟᱛᱷᱟ ᱠᱚᱭ ᱨᱚᱯᱚᱲ ᱠᱮᱭᱟ᱾ 1947 ᱥᱟᱞ ᱨᱮᱭᱟᱜ 14 ᱰᱤᱥᱮᱢᱵᱚᱨ ᱵᱷᱟᱨᱚᱛ ᱫᱤᱥᱚᱢ ᱨᱤᱱᱤᱡ ᱩᱱ ᱚᱠᱛᱚ ᱨᱤᱱᱤᱡ ᱩᱯᱚ ᱯᱨᱚᱫᱷᱟᱱ ᱢᱚᱱᱛᱨᱤ ᱥᱚᱨᱫᱟᱨ ᱵᱚᱞᱞᱚᱵᱷ ᱵᱷᱟᱭ ᱯᱮᱴᱮᱞ ᱩᱲᱤᱥᱥᱟ ᱯᱚᱱᱚᱛ ᱛᱮᱭ ᱦᱮᱡ ᱞᱮᱱᱟ ᱟᱨ ᱩᱲᱤᱥᱥᱟ ᱯᱚᱱᱚᱛ ᱨᱤᱱᱤᱡ ᱥᱤᱨᱟᱹ ᱢᱚᱱᱛᱨᱤ ᱰᱚᱠᱴᱚᱨ ᱦᱟᱨᱮ ᱠᱨᱤᱥᱱᱟ ᱢᱟᱦᱟᱛᱟᱵ ᱥᱟᱶ ᱧᱟᱯᱟᱢ ᱠᱟᱛᱮ ᱠᱤᱱ ᱜᱚᱴᱟ ᱠᱮᱫᱟ ᱱᱚᱣᱟ ᱢᱚᱭᱩᱨᱵᱷᱚᱸᱡᱽ ᱫᱤᱥᱚᱢ ᱫᱚ ᱩᱲᱤᱥᱥᱟ ᱥᱟᱞᱟᱜ ᱢᱮᱥᱟ ᱦᱩᱭᱩᱜᱼᱟ ᱢᱮᱱᱛᱮ᱾ ᱩᱱ ᱚᱠᱛᱚ ᱠᱚ ᱛᱟᱦᱮᱸ ᱠᱟᱱᱟ ᱨᱟᱡᱟ ᱢᱚᱦᱟᱨᱟᱡᱟ ᱠᱚ, ᱩᱱᱠᱤᱱ ᱥᱟᱶ ᱫᱚᱞᱤᱞ ᱠᱟᱜᱚᱡᱽ ᱠᱚᱨᱮ ᱠᱚ ᱥᱳᱭ ᱦᱚᱪᱚ ᱠᱮᱫ ᱠᱚᱣᱟ᱾ 1948 ᱥᱟᱞ ᱨᱮᱱᱟᱜ 4 ᱟᱜᱚᱥᱴ ᱵᱷᱚᱸᱡᱽ ᱫᱤᱥᱚᱢ ᱫᱚ ᱩᱲᱤᱥᱥᱟ ᱥᱟᱞᱟᱜ ᱢᱮᱥᱟᱭᱮᱱᱟ ᱢᱮᱱᱛᱮ ᱢᱚᱱᱛᱨᱤ ᱢᱟᱰᱮᱨ ᱠᱚ ᱫᱩᱲᱩᱵ ᱞᱮᱱᱟ᱾ ᱚᱱᱟ ᱫᱩᱲᱩᱵ ᱢᱟᱰᱮᱨ ᱨᱮᱜᱮ ᱵᱤᱞ ᱫᱚ ᱯᱟᱥ ᱞᱮᱱᱟ, ᱢᱮᱱᱫᱚ 1948 ᱥᱟᱞ ᱨᱮᱱᱟᱜ 4 ᱟᱜᱚᱥᱴ᱾ ᱱᱚᱣᱟ ᱯᱚᱨᱮ ᱵᱚᱱ ᱧᱮᱞ ᱮᱫᱟ, ᱵᱷᱚᱸᱡᱽ ᱫᱤᱥᱚᱢ ᱨᱤᱱᱤᱡ ᱨᱟᱡᱟ ᱦᱚᱸ ᱫᱚᱞᱤᱞ ᱠᱚᱨᱮ ᱫᱚᱭ ᱥᱳᱭ ᱠᱮᱫᱟ᱾ ᱥᱩᱱᱟᱹᱨᱟᱢ ᱥᱚᱨᱮᱱ ᱫᱚ ᱱᱚᱣᱟ ᱠᱟᱛᱷᱟ ᱵᱟᱝ ᱮ ᱵᱟᱲᱟᱭ ᱧᱟᱢ ᱞᱮᱫᱟ ᱥᱮ ᱵᱟᱝ ᱠᱚ ᱵᱟᱲᱟᱭ ᱦᱚᱪᱚ ᱞᱮᱫᱮᱭᱟ᱾ ᱩᱱ ᱚᱠᱛᱚ ᱫᱚ ᱥᱩᱱᱟᱹᱨᱟᱢ ᱥᱚᱨᱮᱱ ᱟᱹᱰᱤ ᱜᱮ ᱧᱩᱛᱩᱢᱮ ᱦᱟᱹᱨ ᱟᱠᱟᱫᱟ, ᱟᱹᱫᱤᱵᱟᱹᱥᱤ ᱠᱚᱭ ᱡᱩᱢᱤᱫᱮᱫ ᱠᱚᱣᱟ᱾ ᱢᱮᱱᱠᱷᱟᱱ ᱱᱚᱜᱼᱚ ᱱᱚᱝᱠᱟᱱ ᱢᱤᱫᱴᱟᱝ ᱫᱟᱢᱟᱱ ᱠᱟᱹᱢᱤ ᱵᱟᱲᱟᱭ ᱜᱮᱭᱟ ᱠᱚ, ᱟᱹᱫᱤᱵᱟᱹᱥᱤ ᱠᱚ ᱞᱟᱦᱟ ᱦᱤᱡᱩᱜᱼᱟ, ᱠᱟᱹᱢᱤ ᱨᱮᱠᱚ ᱮᱴᱠᱮᱴᱚᱬᱮ ᱥᱤᱨᱡᱟᱹᱣ ᱫᱟᱲᱮᱭᱟᱜᱼᱟ᱾ ᱚᱱᱟᱛᱮ ᱥᱩᱱᱟᱹᱨᱟᱢ ᱥᱚᱨᱮᱱ ᱫᱚ ᱱᱚᱣᱟ ᱠᱟᱛᱷᱟ ᱵᱟᱝ ᱠᱚ ᱢᱮᱛᱟ ᱫᱮᱭᱟ᱾ ᱩᱱ ᱥᱚᱢᱚᱭ ᱨᱮᱱ ᱥᱚᱨᱠᱟᱨᱤ ᱥᱟᱦᱮᱵᱽ ᱰᱤ ᱵᱷᱤ ᱨᱮᱡᱽ ICS chief commissioner ᱞᱮᱠᱟᱛᱮ ᱵᱷᱚᱸᱡᱽ ᱫᱤᱥᱚᱢ ᱫᱚᱭ ᱦᱮᱡ ᱞᱮᱱᱟ᱾ ᱩᱱᱤᱭᱟᱜ ᱨᱤᱯᱳᱨᱴ ᱞᱮᱠᱟᱛᱮ ᱵᱷᱤ ᱯᱤ ᱢᱮᱱᱚᱱ ᱥᱟᱦᱮᱵᱽ ᱫᱚ 16 ᱰᱤᱥᱮᱢᱵᱚᱨ 1948 ᱥᱟᱞ ᱨᱮ ᱯᱨᱚᱡᱟ ᱢᱚᱱᱰᱚᱞ ᱨᱮ ᱦᱮᱡ ᱠᱟᱛᱮ ᱨᱤᱯᱳᱨᱴ ᱞᱮᱠᱟᱛᱮᱭ ᱢᱮᱱ ᱠᱮᱫᱟ, 1949 ᱥᱟᱞ ᱨᱮᱭᱟᱜ 1 ᱡᱟᱱᱩᱣᱟᱨᱤ ᱢᱚᱭᱩᱨᱵᱷᱚᱸᱡᱽ ᱫᱚ ᱩᱲᱤᱥᱥᱟ ᱥᱟᱞᱟᱜ ᱢᱮᱥᱟᱜᱼᱟ ᱢᱮᱱᱛᱮ᱾ ᱢᱮᱱᱫᱚ ᱠᱟᱜᱚᱡᱽ ᱠᱚᱞᱚᱢ ᱛᱮᱫᱚ 1948 ᱥᱟᱞ ᱨᱮᱱᱟᱜ 4 ᱟᱜᱚᱥᱴ ᱨᱮᱜᱮ ᱢᱮᱥᱟᱜ ᱠᱟᱱᱟ, ᱵᱤᱞ ᱫᱚ ᱯᱟᱥᱚᱜ ᱠᱟᱱᱟ᱾ ᱟᱨ ᱱᱚᱛᱮ ᱯᱨᱚᱪᱟᱨᱚᱜ ᱠᱟᱱᱟ ᱦᱤᱡᱩᱜ ᱠᱟᱱ 1949 ᱥᱟᱞ ᱨᱮᱭᱟᱜ 1 ᱡᱟᱱᱩᱣᱟᱨᱤ ᱢᱚᱭᱩᱨᱵᱷᱚᱸᱡᱽ ᱫᱚ ᱩᱲᱤᱥᱥᱟ ᱥᱟᱞᱟᱜ ᱢᱮᱥᱟᱜᱼᱟ᱾ ᱢᱟᱱᱮ ᱟᱹᱫᱤᱵᱟᱹᱥᱤ ᱠᱚ ᱡᱟᱦᱟᱸ ᱠᱚ ᱡᱩᱢᱤᱫᱚᱜ ᱠᱟᱱᱟ, ᱡᱟᱦᱟᱸ ᱠᱟᱹᱢᱤ ᱨᱮᱠᱚ ᱯᱷᱮᱰᱚᱜ ᱠᱟᱱᱟ, ᱚᱱᱟ ᱠᱟᱹᱢᱤ ᱠᱷᱚᱱ ᱮᱴᱟᱜ ᱥᱮᱫ ᱠᱚ ᱢᱚᱦᱰᱟᱜ ᱢᱟ ᱥᱮ ᱪᱮᱫ ᱠᱚ ᱪᱤᱠᱟᱹᱭᱟ, ᱚᱱᱟ ᱧᱮᱞ ᱞᱟᱹᱜᱤᱫ ᱛᱮ ᱦᱚᱸᱜᱼᱚ ᱱᱚᱝᱠᱟ ᱨᱤᱯᱳᱨᱴ ᱠᱚᱦᱚᱸ ᱮᱲᱮ ᱠᱚ ᱞᱟᱹᱭ ᱠᱮᱫᱟ᱾ ᱢᱮᱱᱠᱷᱟᱱ ᱯᱟᱨᱚᱢᱮᱱ ᱛᱟᱹᱨᱤᱠᱷ 9 ᱰᱤᱥᱮᱢᱵᱚᱨ 1948 ᱥᱟᱞ ᱨᱮᱜᱮ ᱵᱷᱚᱸᱡᱽ ᱫᱤᱥᱚᱢ ᱫᱚ ᱩᱲᱤᱥᱥᱟ ᱥᱟᱞᱟᱜ ᱢᱮᱥᱟᱜᱼᱟ ᱢᱮᱱᱛᱮ ᱠᱚ ᱚᱞ ᱠᱮᱫᱟ ᱠᱟᱜᱚᱡᱽ ᱠᱚᱞᱚᱢ ᱛᱮᱫᱚ᱾ ᱛᱟᱦᱞᱮ ᱵᱩᱡᱷᱟᱹᱣ ᱧᱟᱢ ᱠᱮᱜᱼᱟ ᱵᱚᱱ, ᱟᱹᱫᱤᱵᱟᱹᱥᱤ ᱠᱚ ᱡᱩᱢᱤᱫᱚᱜ ᱠᱟᱱᱟ, ᱛᱮᱭᱟᱨᱚᱜ ᱠᱟᱱᱟ ᱠᱚ, ᱩᱱᱠᱩ ᱟᱞᱚ ᱠᱚ ᱡᱩᱢᱤᱫ ᱫᱟᱲᱮᱭᱟᱜ ᱢᱟ, ᱩᱱᱠᱩ ᱠᱚ ᱮᱴᱟᱜ ᱰᱟᱦᱟᱨ ᱠᱚ ᱯᱟᱱᱛᱮ ᱧᱟᱢᱟ, ᱚᱱᱟ ᱠᱷᱟᱹᱛᱤᱨ ᱛᱮ ᱱᱚᱜᱼᱚ ᱱᱚᱝᱠᱟᱱ ᱮᱲᱮ ᱠᱟᱛᱷᱟ ᱦᱚᱸᱠᱚ ᱯᱨᱚᱪᱟᱨ ᱞᱮᱫᱟ ᱩᱱ ᱚᱠᱛᱚ᱾ ᱟᱫᱚ ᱵᱟᱲᱟᱭ ᱜᱮᱭᱟᱵᱚᱱ, 1946 ᱥᱟᱞ ᱨᱮ ᱵᱤᱦᱟᱨ ᱨᱤᱱᱤᱡ ᱟᱹᱫᱤᱵᱟᱹᱥᱤ ᱠᱚᱭᱤᱡ ᱟᱹᱭᱩᱨᱤᱡ ᱡᱚᱭᱯᱟᱞ ᱥᱤᱝ ᱢᱩᱱᱰᱟ ᱟᱨ ᱥᱩᱱᱟᱨᱟᱢ ᱥᱚᱨᱮᱱ ᱛᱟᱹᱠᱤᱱ ᱫᱚ ᱟᱹᱫᱤᱵᱟᱹᱥᱤ ᱢᱚᱦᱟᱥᱚᱵᱷᱟ ᱠᱤᱱ ᱵᱮᱨᱮᱫ ᱟᱠᱟᱫᱟ 1946 ᱥᱟᱞ, ᱥᱟᱫᱷᱤᱱᱚᱛᱟ ᱞᱟᱦᱟ ᱠᱷᱚᱱ ᱜᱮ᱾ ᱱᱚᱣᱟ ᱨᱮᱭᱟᱜ ᱡᱚᱥ ᱫᱚ ᱛᱟᱦᱮᱸ ᱠᱟᱱᱟ ᱟᱹᱫᱤᱵᱟᱹᱥᱤ ᱠᱚᱣᱟᱜ ᱞᱟᱦᱟᱱᱛᱤ, ᱟᱹᱫᱤᱵᱟᱹᱥᱤ ᱛᱟᱞᱟᱨᱮ ᱡᱩᱢᱤᱫ ᱛᱮᱭᱟᱨ᱾ ᱥᱩᱱᱟᱨᱟᱢ ᱥᱚᱨᱮᱱ ᱫᱚ ᱵᱟᱨᱤᱯᱟᱫᱟ ᱨᱮ ᱢᱮᱱᱟᱜ ᱯᱩᱞᱤᱥ ᱰᱟᱹᱦᱤ ᱨᱮ ᱦᱚᱦᱚ ᱠᱮᱫᱟᱭ ᱢᱤᱫ ᱢᱤᱫᱩᱱ᱾ ᱚᱱᱟ ᱢᱤᱫᱩᱱ ᱡᱚᱠᱷᱚᱱ ᱜᱮ ᱦᱚᱦᱚ ᱠᱮᱫᱟᱭ, ᱯᱩᱞᱤᱥ ᱠᱚ ᱵᱟᱲᱟᱭ ᱧᱟᱢ ᱠᱮᱫᱟ᱾ ᱚᱱᱟ ᱢᱤᱫᱩᱱ ᱫᱚ ᱵᱟᱝ ᱠᱚ ᱦᱩᱭ ᱦᱚᱪᱚ ᱞᱮᱫᱟ᱾ ᱟᱪᱟᱱᱚᱠ ᱠᱚ ᱥᱮᱴᱮᱨᱮᱱᱟ ᱚᱸᱰᱮ ᱯᱩᱞᱤᱥ᱾ ᱵᱮᱵᱟᱹᱲᱤᱡ ᱫᱟᱞ ᱠᱚ ᱮᱦᱚᱵ ᱠᱮᱫᱟ ᱟᱹᱫᱤᱵᱟᱹᱥᱤ ᱪᱮᱛᱟᱱ ᱨᱮ, ᱞᱟᱹᱴᱷᱤ ᱛᱮᱠᱚ ᱫᱟᱞ ᱠᱮᱫ ᱠᱚᱣᱟ, ᱛᱤ ᱡᱟᱸᱜᱟ ᱨᱟᱹᱯᱩᱫ ᱮᱱ ᱛᱟᱠᱚᱣᱟ, ᱥᱮᱸᱜᱮᱞ ᱴᱩᱴᱤ ᱦᱚᱸᱠᱚ ᱟᱲᱟᱜ ᱞᱮᱫᱟ᱾ ᱚᱱᱟ ᱥᱮᱸᱜᱮᱞ ᱴᱩᱴᱤ ᱛᱮ ᱵᱷᱚᱸᱡᱽ ᱫᱤᱥᱚᱢ ᱨᱮᱭᱟᱜ ᱜᱮ ᱛᱩᱨᱥᱤᱵᱩᱱᱤ ᱟᱨ ᱟᱢᱲᱟ ᱠᱚᱪᱟ ᱮᱢᱟᱱ ᱟᱛᱳ ᱠᱚᱨᱮ ᱟᱹᱰᱤ ᱟᱸᱫᱳᱲ ᱛᱮᱭᱟᱨ ᱞᱮᱱᱟ᱾ ᱱᱚᱣᱟ ᱠᱟᱛᱷᱟ ᱫᱚ ᱥᱚᱨᱠᱟᱨ ᱴᱷᱮᱱ ᱦᱚᱸ ᱥᱮᱴᱮᱨ ᱞᱮᱱᱟ ᱱᱚᱣᱟ ᱫᱩᱯᱲᱩᱵ ᱨᱮᱱᱟᱜ᱾ ᱱᱚᱣᱟ ᱛᱟᱭᱚᱢ ᱜᱮ ᱥᱟᱱᱛᱟᱲ ᱠᱚ ᱦᱟᱱᱛᱮ ᱱᱟᱛᱮ ᱩᱠᱩ ᱪᱩᱠᱩ ᱠᱟᱛᱮ ᱦᱚᱸ ᱫᱩᱯᱲᱩᱵ ᱫᱚᱠᱚ ᱡᱟᱹᱨᱤ ᱫᱚᱦᱚ ᱞᱮᱫᱟ᱾ ᱵᱟᱰᱟᱭ ᱧᱟᱢᱚᱜᱼᱟ, ᱥᱟᱱᱛᱟᱲ ᱠᱚ ᱯᱚᱴᱟᱨᱤ ᱧᱩᱛᱩᱢ ᱴᱷᱟᱶ ᱨᱮ ᱢᱤᱫᱩᱱ ᱡᱚᱠᱷᱮᱡ ᱚᱸᱰᱮ ᱯᱩᱞᱤᱥ ᱠᱚ ᱥᱮᱴᱮᱨ ᱞᱮᱱᱟ ᱢᱤᱫᱴᱟᱝ ᱵᱟᱥ ᱜᱟᱹᱰᱤ ᱛᱮ᱾ ᱥᱟᱱᱛᱟᱲ ᱠᱚᱫᱚ ᱵᱟᱝ ᱠᱚ ᱵᱩᱡᱷᱟᱹᱣ ᱧᱟᱢ ᱞᱮᱫᱟ ᱱᱚᱣᱟ ᱵᱟᱥ ᱜᱟᱹᱰᱤ ᱨᱮᱫᱚ ᱯᱟᱞᱴᱚᱱ ᱢᱮᱱᱟᱜ ᱠᱚᱣᱟ ᱢᱮᱱᱛᱮ᱾ ᱥᱮᱴᱮᱨ ᱛᱟᱭᱚᱢ ᱯᱟᱞᱴᱚᱱ ᱠᱚᱫᱚ ᱥᱮᱸᱜᱮᱞ ᱴᱩᱴᱤ ᱠᱚ ᱟᱲᱟᱜ ᱠᱮᱫᱟ᱾ ᱡᱟᱣᱨᱟ ᱞᱮᱱ ᱦᱚᱲ ᱠᱚ ᱫᱟᱞ ᱦᱚᱸᱠᱚ ᱫᱟᱞ ᱠᱮᱫ ᱠᱚᱣᱟ, ᱟᱭᱢᱟ ᱦᱚᱲ ᱠᱚ ᱜᱷᱟᱹᱞ ᱞᱮᱱᱟ ᱟᱨ ᱠᱚ ᱜᱚᱡ ᱞᱮᱱᱟ᱾ ᱟᱹᱰᱤ ᱡᱳᱨᱮ ᱵᱟᱡᱟᱣ ᱞᱮᱱᱟ ᱵᱤᱡᱮᱛᱚᱲᱟ ᱥᱩᱨ ᱵᱟᱹᱠᱤ ᱟᱛᱳ ᱨᱤᱱᱤᱡ ᱢᱟᱹᱡᱷᱤ ᱜᱷᱟᱱᱴᱟᱲ ᱢᱟᱛᱟᱲ᱾ ᱱᱚᱜᱼᱚ ᱱᱚᱝᱠᱟᱱ ᱠᱟᱹᱴᱤᱡ ᱠᱟᱹᱴᱤᱡ ᱢᱤᱫᱴᱟᱝ ᱢᱤᱫᱴᱟᱝ ᱢᱤᱫᱩᱱᱮ ᱠᱚᱨᱟᱣ ᱤᱫᱤᱭᱮᱫᱟ ᱥᱩᱱᱟᱨᱟᱢ ᱥᱚᱨᱮᱱ ᱜᱚᱢᱠᱮᱭᱟᱜ ᱟᱹᱭᱩᱨ ᱛᱮ᱾ ᱟᱨ ᱱᱚᱜᱼᱚ ᱱᱚᱝᱠᱟ ᱯᱩᱞᱤᱥ ᱠᱚᱣᱟᱜ, ᱥᱚᱨᱠᱟᱨᱟᱜ ᱱᱚᱜᱼᱚ ᱱᱚᱝᱠᱟᱱ ᱢᱤᱫᱴᱟᱝ ᱱᱟᱡᱮᱦᱟᱞ ᱚᱛᱛᱟᱪᱟᱨ᱾ ᱛᱚᱵᱩ ᱵᱟᱝᱠᱚ ᱫᱚᱢᱟᱣ ᱞᱮᱱᱟ ᱱᱩᱠᱩ ᱥᱟᱱᱛᱟᱲ ᱠᱚ, ᱵᱟᱝᱠᱚ ᱫᱚᱢᱟᱣ ᱞᱮᱱᱟ ᱟᱹᱫᱤᱵᱟᱹᱥᱤ ᱠᱚ᱾ ᱟᱹᱫᱤᱵᱟᱹᱥᱤ ᱥᱟᱱᱛᱟᱲ ᱠᱚ ᱪᱮᱛᱟᱱ ᱱᱚᱝᱠᱟᱱ ᱥᱟᱥᱮᱛ ᱧᱮᱞᱛᱮ ᱥᱩᱱᱟᱹᱨᱟᱢ ᱥᱚᱨᱮᱱ ᱫᱚ ᱵᱟᱝ ᱮ ᱥᱟᱦᱟᱣ ᱫᱟᱲᱮ ᱞᱮᱫᱟ᱾ ᱢᱚᱱᱮ ᱡᱤᱣᱤ ᱠᱮᱴᱮᱡ ᱠᱟᱛᱮ ᱟᱹᱫᱤᱵᱟᱹᱥᱤ ᱥᱟᱱᱛᱟᱲ ᱦᱚᱯᱚᱱ ᱠᱚ ᱡᱩᱢᱤᱫ ᱠᱟᱹᱢᱤ ᱨᱮ ᱫᱷᱩᱨᱟᱹᱣ ᱟᱠᱟ ᱜᱮ ᱢᱮᱱᱟᱭᱟ᱾ ᱚᱱᱟᱛᱮ ᱵᱷᱚᱸᱡᱽ ᱫᱤᱥᱚᱢ ᱩᱲᱤᱥᱥᱟ ᱥᱟᱞᱟᱜ ᱟᱞᱚ ᱢᱮᱥᱟᱜ ᱢᱟ, ᱢᱟᱱᱮ ᱢᱚᱭᱩᱨᱵᱷᱚᱸᱡᱽ ᱫᱤᱥᱚᱢ ᱩᱲᱤᱥᱥᱟ ᱥᱟᱞᱟᱜ ᱟᱞᱚ ᱢᱮᱥᱟᱜ ᱢᱟ ᱢᱮᱱᱛᱮ ᱥᱚᱨᱮᱱ ᱜᱚᱢᱠᱮ ᱫᱚ ᱨᱟᱭᱨᱚᱝᱯᱩᱨ ᱥᱩᱨ ᱠᱩᱸᱫᱩᱨᱤᱭᱟ ᱟᱛᱳ ᱨᱮ ᱟᱹᱰᱤ ᱢᱟᱨᱟᱝ ᱢᱤᱫᱩᱱᱮ ᱦᱚᱦᱚ ᱠᱮᱫᱟ 5/2/1914 ᱥᱟᱞ ᱨᱮ, 5 ᱯᱷᱮᱵᱽᱨᱩᱣᱟᱨᱤ᱾ ᱢᱤᱫᱩᱱ ᱨᱮᱭᱟᱜ ᱚᱡᱮ ᱫᱚ ᱛᱟᱦᱮᱸ ᱠᱟᱱᱟ ᱵᱷᱚᱸᱡᱽ ᱫᱤᱥᱚᱢ ᱫᱚ ᱩᱲᱤᱥᱥᱟ ᱥᱟᱞᱟᱜ ᱟᱞᱚ ᱠᱚ ᱢᱮᱥᱟᱭ ᱢᱟ ᱢᱮᱱᱛᱮ᱾ ᱢᱮᱱᱠᱷᱟᱱ ᱢᱤᱫᱩᱱ ᱨᱮᱭᱟᱜ ᱠᱟᱛᱷᱟ ᱥᱚᱨᱠᱟᱨᱮ ᱵᱟᱲᱟᱭ ᱧᱟᱢ ᱠᱮᱫᱟ᱾ ᱢᱤᱫᱩᱱ ᱦᱩᱭ ᱞᱟᱦᱟ ᱨᱮᱜᱮ ᱥᱩᱱᱟᱹᱨᱟᱢ ᱜᱚᱢᱠᱮ ᱫᱚ ᱠᱚ ᱥᱟᱵ ᱤᱫᱤ ᱠᱮᱫᱮᱭᱟ ᱵᱟᱨᱤᱯᱟᱫᱟ ᱡᱮᱦᱮᱞ ᱛᱮ᱾ ᱥᱩᱱᱟᱹᱨᱟᱢ ᱥᱚᱨᱮᱱ ᱥᱟᱶ ᱟᱨ ᱢᱤᱫ ᱦᱚᱲ ᱜᱚᱢᱠᱮ ᱛᱟᱦᱮᱸ ᱠᱟᱱᱟᱭ, ᱩᱱᱤᱭᱟᱜ ᱧᱩᱛᱩᱢ ᱫᱚ ᱦᱩᱭᱩᱜ ᱠᱟᱱᱟ ᱞᱟᱞᱢᱳᱦᱚᱱ ᱢᱩᱨᱢᱩ ᱜᱚᱢᱠᱮ᱾ ᱥᱩᱱᱟᱹᱨᱟᱢ ᱥᱚᱨᱮᱱ ᱡᱮᱦᱮᱞ ᱛᱮᱠᱚ ᱥᱟᱵ ᱤᱫᱤ ᱠᱮᱫᱮ ᱨᱮᱦᱚᱸ ᱟᱭᱢᱟ ᱥᱟᱱᱛᱟᱲ ᱦᱚᱲ ᱦᱚᱯᱚᱱᱟᱜ ᱢᱚᱱᱮ ᱫᱚ ᱵᱮᱥ ᱵᱟᱠᱚ ᱵᱩᱡᱷᱟᱹᱣ ᱞᱮᱫᱟ᱾ ᱥᱩᱱᱟᱹᱨᱟᱢ ᱥᱟᱶ ᱞᱟᱞᱢᱳᱦᱚᱱ ᱢᱩᱨᱢᱩ ᱦᱚᱸᱠᱚ ᱥᱟᱵ ᱤᱫᱤ ᱞᱮᱫᱮᱭᱟ᱾ ᱱᱩᱠᱤᱱ ᱵᱟᱨ ᱦᱚᱲ ᱥᱟᱶᱛᱮ ᱟᱨ ᱡᱟᱦᱟᱸᱭ ᱠᱚᱠᱚ ᱥᱟᱵ ᱤᱫᱤ ᱞᱮᱫ ᱠᱚᱣᱟ, ᱩᱱᱠᱩ ᱠᱚᱫᱚ ᱠᱚ ᱦᱩᱭᱩᱜ ᱠᱟᱱᱟ ᱵᱟᱞᱦᱟ ᱵᱮᱥᱨᱟ, ᱰᱚᱢᱟᱱ ᱢᱩᱨᱢᱩ ᱮᱢᱟᱱ ᱮᱢᱟᱱ ᱠᱚ᱾ ᱥᱟᱵ ᱤᱫᱤ ᱠᱟᱛᱮ ᱥᱩᱱᱟᱹᱨᱟᱢ ᱥᱚᱨᱮᱱ ᱟᱨ ᱞᱟᱞᱢᱳᱦᱚᱱ ᱢᱩᱨᱢᱩ ᱫᱚ ᱵᱟᱵᱮᱨ ᱛᱮᱠᱚ ᱛᱚᱞ ᱠᱟᱛᱮ ᱠᱚ ᱤᱫᱤ ᱞᱮᱫ ᱠᱤᱱᱟ᱾ ᱡᱮᱦᱮᱞ ᱨᱮᱦᱚᱸ ᱚᱱᱠᱟ ᱵᱟᱵᱮᱨ ᱛᱮᱠᱚ ᱛᱚᱞ ᱠᱟᱛᱮ ᱜᱮᱠᱤᱱ ᱛᱟᱦᱮᱸ ᱠᱟᱱᱟ᱾ ᱱᱚᱝᱠᱟᱱ ᱚᱵᱚᱥᱛᱟ ᱨᱮ ᱪᱮᱛᱟᱱ ᱫᱷᱟᱯ ᱯᱟᱲᱦᱟᱣᱟᱱ ᱥᱩᱱᱟᱹᱨᱟᱢ ᱜᱚᱢᱠᱮ ᱫᱚ ᱟᱹᱰᱤ ᱜᱮ ᱵᱟᱹᱲᱤᱡ ᱮ ᱟᱹᱭᱠᱟᱹᱣ ᱞᱮᱫᱟ᱾ ᱡᱮᱦᱮᱞ ᱨᱮᱜᱮ ᱯᱩᱞᱤᱥ ᱠᱚᱭ ᱢᱮᱛᱟᱜ ᱠᱚᱣᱟ, "ᱟᱯᱮᱭᱟᱜ ᱫᱚ ᱢᱮᱫ ᱢᱮᱱᱟᱜ ᱛᱟᱯᱮᱭᱟ ᱥᱮ ᱵᱟᱝ? ᱜᱟᱹᱭ ᱰᱟᱝᱨᱟ ᱞᱮᱠᱟᱯᱮ ᱛᱚᱞ ᱟᱠᱟᱫᱤᱧᱟ, ᱤᱧ ᱫᱚ ᱢᱤᱫᱴᱟᱝ ᱢᱟᱹᱱᱢᱤ ᱠᱟᱹᱱᱟᱹᱧ᱾" ᱢᱚᱱᱮ ᱱᱚᱝᱠᱟ ᱵᱮᱡᱟᱨ ᱞᱮᱱ ᱛᱟᱭᱟ ᱡᱮ ᱵᱟᱰᱟᱭ ᱧᱟᱢᱚᱜᱼᱟ ᱡᱮᱦᱮᱞ ᱨᱮ 3 ᱢᱟᱦᱟ ᱫᱷᱩᱨᱤᱭᱟᱹ ᱫᱟᱠᱟ ᱜᱮ ᱵᱟᱭ ᱡᱚᱢ ᱞᱮᱫᱟ, ᱨᱮᱸᱜᱮᱡ ᱛᱮᱜᱮ ᱛᱟᱦᱮᱸ ᱠᱟᱱᱟᱭ᱾ ᱥᱩᱱᱟᱹᱨᱟᱢ ᱥᱚᱨᱮᱱ ᱫᱚ ᱯᱟᱞᱴᱚᱱ ᱠᱚ ᱡᱚᱢ ᱞᱟᱹᱜᱤᱫ ᱠᱚ ᱠᱩᱞᱤ ᱠᱮᱫᱮ ᱠᱷᱟᱱ ᱢᱮᱛᱟᱫ ᱠᱚᱣᱟᱭ, "ᱵᱟᱥᱠᱮ ᱫᱟᱠᱟ, ᱢᱟᱛᱠᱚᱢ ᱛᱮᱠᱮ, ᱰᱟᱹᱝᱨᱤ ᱡᱤᱞ, ᱟᱲᱟᱜ ᱢᱮᱱᱟᱜ ᱠᱷᱟᱱ, ᱢᱩᱱᱜᱟᱹ ᱟᱲᱟᱜ ᱢᱮᱱᱟᱜ ᱠᱷᱟᱱ ᱮᱢᱟᱹᱧ ᱯᱮ, ᱚᱱᱟᱧ ᱡᱚᱢᱟ᱾" ᱢᱤᱫᱴᱟᱝ ᱢᱟᱹᱱᱢᱤ ᱟᱯᱱᱟᱨᱟᱜ ᱦᱚᱠ ᱟᱹᱭᱫᱟᱹᱨ ᱧᱟᱢ ᱞᱟᱹᱜᱤᱫ ᱛᱮ ᱢᱤᱫᱩᱱ ᱠᱷᱟᱹᱛᱤᱨ ᱛᱮ ᱠᱷᱩᱱᱤ ᱟᱥᱟᱢᱤ ᱞᱮᱠᱟ ᱡᱮᱦᱮᱞ ᱛᱮᱠᱚ ᱥᱟᱵ ᱤᱫᱤ ᱟᱨ ᱟᱹᱰᱤ ᱵᱟᱹᱲᱤᱡ ᱵᱮᱵᱚᱦᱟᱨ ᱠᱷᱟᱹᱛᱤᱨ ᱛᱮ ᱥᱩᱱᱟᱹᱨᱟᱢ ᱜᱚᱢᱠᱮᱭᱟᱜ ᱢᱚᱪᱟ ᱠᱷᱚᱱ ᱱᱚᱝᱠᱟᱱ ᱮᱜᱽᱨᱮ ᱠᱟᱛᱷᱟ ᱫᱚ ᱩᱰᱩᱝ ᱞᱮᱱ ᱛᱟᱭᱟ᱾ ᱡᱮᱦᱮᱞ ᱠᱷᱟᱱᱟ ᱨᱮ 5 ᱢᱟᱦᱟ ᱛᱟᱦᱮᱸ ᱛᱟᱭᱚᱢ ᱥᱩᱱᱟᱹᱨᱟᱢ ᱥᱚᱨᱮᱱ ᱫᱚ ᱡᱮᱦᱮᱞ ᱨᱮᱭᱟᱜ ᱯᱟᱹᱪᱨᱤ ᱦᱚᱸᱭ ᱫᱚᱱ ᱯᱟᱨᱚᱢ ᱠᱟᱛᱮ ᱮ ᱫᱟᱹᱲ ᱞᱮᱫᱟ, ᱢᱮᱱᱠᱷᱟᱱ ᱟᱹᱰᱤ ᱡᱟᱹᱥᱛᱤ ᱥᱮ ᱟᱹᱰᱤ ᱥᱟᱺᱜᱤᱧ ᱫᱚ ᱵᱟᱭ ᱫᱟᱹᱲ ᱫᱟᱲᱮ ᱞᱮᱫ ᱛᱮ ᱩᱱᱤ ᱫᱚ ᱟᱨᱦᱚᱸᱭ ᱥᱟᱵ ᱦᱚᱪᱚᱭᱮᱱᱟ᱾ ᱥᱩᱱᱟᱹᱨᱟᱢ ᱥᱚᱨᱮᱱ ᱡᱮ ᱦᱤᱞᱳᱜ ᱠᱚ ᱥᱟᱵ ᱤᱫᱤ ᱠᱮᱫᱮᱭᱟ, ᱚᱱᱟ ᱫᱚ ᱛᱟᱦᱮᱸ ᱠᱟᱱᱟ 4 ᱯᱷᱮᱵᱽᱨᱩᱣᱟᱨᱤ᱾ ᱟᱨ 5ই ᱯᱷᱮᱵᱽᱨᱩᱣᱟᱨᱤ ᱩᱱᱤ ᱫᱚ ᱢᱤᱫᱩᱱᱮ ᱦᱚᱦᱚ ᱟᱠᱟᱫᱟ ᱜᱩᱸᱰᱩᱨᱤᱭᱟᱹ ᱟᱛᱳ ᱨᱮ᱾ ᱟᱫᱚ ᱦᱚᱸᱜᱼᱚ ᱱᱚᱝᱠᱟ ᱢᱤᱫᱩᱱ ᱞᱟᱦᱟᱨᱮ ᱩᱱᱤ ᱠᱚ ᱥᱟᱵ ᱤᱫᱤ ᱠᱮᱫᱮᱭᱟ, ᱢᱤᱫᱩᱱ ᱟᱞᱚ ᱦᱩᱭᱩᱜ ᱢᱟ ᱢᱮᱱᱛᱮ᱾ ᱟᱨ ᱱᱚᱛᱮ ᱦᱚᱲ ᱦᱚᱯᱚᱱ ᱠᱚᱦᱚᱸ ᱠᱚ ᱦᱤᱡᱩᱜ ᱠᱟᱱᱟ ᱦᱟᱡᱟᱨ ᱦᱟᱡᱟᱨ, ᱥᱟᱭ ᱥᱟᱭ᱾ ᱱᱚᱜᱼᱚ ᱱᱚᱣᱟ ᱠᱚ ᱧᱮᱞ ᱠᱟᱛᱮ ᱩᱱ ᱚᱠᱛᱚ ᱨᱮᱱ ᱥᱚᱨᱠᱟᱨ ᱯᱟᱦᱴᱟ ᱨᱮᱱ ᱦᱚᱲ ᱠᱚᱫᱚ ᱠᱚ ᱦᱟᱦᱟᱲᱟᱜ ᱪᱟᱵᱟ ᱞᱮᱱᱟ᱾ ᱥᱩᱱᱟᱹᱨᱟᱢ ᱠᱚ ᱥᱟᱵ ᱤᱫᱤ ᱠᱮᱫᱮᱭᱟ, ᱢᱮᱱᱠᱷᱟᱱ ᱦᱚᱲ ᱫᱚᱠᱚ ᱦᱤᱡᱩᱜ ᱠᱟᱱ ᱜᱮᱭᱟ᱾ ᱦᱚᱲ ᱠᱚ ᱡᱟᱣᱨᱟᱭᱮᱱᱟ, ᱜᱚᱴᱟ ᱠᱮᱫᱟ ᱠᱚ, ᱡᱟᱣᱨᱟ ᱠᱟᱱᱟ ᱵᱚᱱ, ᱢᱤᱫᱩᱱ ᱫᱚᱵᱚᱱ ᱠᱚᱨᱟᱣ ᱜᱮᱭᱟ ᱢᱮᱱᱛᱮ᱾ ᱢᱤᱫᱩᱱ ᱫᱚᱠᱚ ᱠᱚᱨᱟᱣ ᱜᱮᱭᱟ, ᱫᱚᱢᱮ ᱦᱚᱲ ᱠᱚ ᱡᱟᱣᱨᱟᱭᱮᱱᱟ᱾ ᱚᱱᱟ ᱡᱟᱣᱨᱟ ᱨᱮᱜᱮ ᱚᱱᱟ ᱴᱷᱟᱶ ᱫᱚᱠᱚ 144 ᱫᱷᱟᱨᱟ ᱠᱚ ᱡᱟᱹᱨᱤ ᱠᱮᱫᱟ, ᱡᱮᱱᱚ ᱱᱚᱰᱮ ᱢᱤᱫᱩᱱ ᱟᱞᱚ ᱦᱩᱭᱩᱜ ᱢᱟ᱾ ᱟᱫᱚ ᱚᱱᱠᱟᱱ ᱡᱟᱣᱨᱟ ᱞᱮᱱ ᱥᱟᱱᱛᱟᱲ ᱠᱚ ᱢᱩᱫᱽ ᱨᱮᱜᱮ ᱢᱤᱫ ᱦᱚᱲ ᱫᱚᱭ ᱢᱮᱱ ᱜᱚᱫ ᱠᱮᱫᱟ ᱡᱮ, "ᱵᱟᱝ, ᱱᱚᱰᱮ ᱫᱚ 144 ᱫᱷᱟᱨᱟ ᱢᱮᱱᱟᱜᱼᱟ, ᱱᱚᱰᱮ ᱫᱚ ᱵᱟᱵᱚᱱ ᱢᱤᱫᱩᱱᱟ᱾" ᱱᱚᱣᱟ ᱴᱷᱟᱶ ᱢᱮᱱᱫᱚ ᱠᱩᱸᱫᱩᱨᱤᱭᱟᱹ ᱟᱛᱳ, ᱱᱚᱣᱟ ᱫᱚ ᱠᱩᱸᱫᱩᱨᱤᱭᱟᱹ ᱟᱛᱳ ᱛᱟᱦᱮᱸ ᱠᱟᱱᱟ᱾ ᱠᱩᱸᱫᱩᱨᱤᱭᱟᱹ ᱟᱛᱳ ᱠᱷᱚᱱ ᱥᱟᱦᱟᱛᱮ ᱜᱩᱸᱰᱩᱨᱤᱭᱟᱹ ᱟᱛᱳ ᱛᱮᱠᱚ ᱪᱟᱞᱟᱣ ᱮᱱᱟ ᱢᱤᱫᱩᱱ ᱠᱷᱟᱹᱛᱤᱨ᱾ ᱚᱸᱰᱮ ᱫᱚ ᱟᱹᱰᱤ ᱱᱤᱡᱟᱞᱟ, ᱟᱹᱰᱤ ᱱᱤᱥᱩᱱ ᱡᱟᱭᱜᱟ ᱠᱟᱱᱟ, ᱦᱚᱲ ᱠᱚᱦᱚᱸ ᱟᱹᱰᱤ ᱞᱚᱜᱚᱱ ᱛᱮ ᱵᱟᱝ ᱠᱚ ᱥᱮᱴᱮᱨᱚᱜᱼᱟ, ᱥᱚᱲᱚᱠ ᱠᱷᱚᱱ ᱟᱹᱰᱤ ᱥᱟᱺᱜᱤᱧ ᱨᱮ ᱢᱮᱱᱟᱜᱼᱟ, ᱵᱷᱤᱛᱤᱨ ᱨᱮ ᱢᱮᱱᱟᱜᱼᱟ᱾ ᱚᱱᱟᱛᱮ ᱩᱱᱤ ᱦᱚᱲᱟᱜ ᱠᱟᱛᱷᱟ ᱞᱮᱠᱟᱛᱮ ᱜᱩᱸᱰᱩᱨᱤᱭᱟᱹ ᱨᱮ ᱢᱤᱫᱩᱱ ᱞᱟᱹᱜᱤᱫ ᱠᱚ ᱜᱚᱴᱟ ᱠᱮᱫᱟ 6 ᱛᱟᱹᱨᱤᱠᱷ, 6 ᱯᱷᱮᱵᱽᱨᱩᱣᱟᱨᱤ᱾ ᱚᱸᱰᱮ ᱠᱚ ᱥᱮᱴᱮᱨᱮᱱ ᱠᱷᱟᱱ ᱢᱤᱫᱩᱱ ᱮᱦᱚᱵ ᱚᱠᱛᱮ ᱡᱟᱣᱨᱟ ᱞᱮᱱ ᱠᱚ ᱢᱩᱫᱽ ᱨᱮᱜᱮ ᱢᱤᱫ ᱦᱚᱲ ᱫᱚᱭ ᱢᱮᱱ ᱠᱮᱫᱟ ᱡᱮ, ᱡᱮᱦᱮᱛᱩ 144 ᱫᱷᱟᱨᱟ ᱢᱮᱱᱟᱜᱼᱟ, ᱚᱱᱟᱛᱮ ᱱᱚᱰᱮ ᱫᱚ ᱟᱜᱼᱥᱟᱨ, ᱠᱟᱹᱯᱤ ᱥᱮ ᱡᱟᱦᱟᱱᱟᱜ ᱥᱟᱯᱟᱵ ᱠᱚ ᱢᱮᱱᱟᱜ ᱛᱟᱵᱚᱱᱟ, ᱚᱱᱟ ᱫᱚ ᱥᱟᱦᱟᱨᱮ ᱫᱚᱦᱚ ᱠᱟᱛᱮ ᱢᱤᱫᱩᱱ ᱠᱚᱨᱟᱣ ᱜᱮ ᱵᱷᱟᱜᱮᱭᱟ᱾ ᱩᱱᱤᱭᱟᱜ ᱠᱟᱛᱷᱟ ᱥᱟᱱᱟᱢ ᱜᱮᱠᱚ ᱟᱸᱡᱚᱢ ᱠᱮᱫᱟ, ᱡᱮᱦᱮᱛᱩ ᱟᱡ ᱫᱚ ᱥᱟᱱᱛᱟᱲ ᱦᱚᱲ ᱢᱮᱱᱛᱮ ᱢᱮᱱ ᱞᱮᱱᱟ᱾ ᱟᱹᱫᱤᱵᱟᱹᱥᱤ ᱠᱚ ᱟᱹᱰᱤ ᱠᱚ ᱥᱚᱨᱚᱞ ᱜᱮᱭᱟ, ᱢᱚᱱᱮ ᱥᱟᱯᱷᱟ ᱜᱮᱛᱟ ᱠᱚᱣᱟ, ᱚᱱᱟᱛᱮ ᱩᱱᱤ ᱦᱚᱲᱟᱜ ᱠᱟᱛᱷᱟ ᱛᱮ ᱯᱟᱹᱛᱭᱟᱹᱣ ᱠᱟᱛᱮ ᱟᱜᱼᱥᱟᱨ, ᱠᱟᱹᱯᱤ, ᱴᱷᱮᱸᱜᱟ ᱡᱟᱦᱟᱱᱟᱜ ᱜᱮᱠᱚ ᱥᱟᱵ ᱤᱫᱤ ᱞᱮᱫᱼᱟ, ᱚᱱᱟ ᱫᱚ ᱚᱸᱰᱮ ᱛᱟᱦᱮᱸ ᱠᱟᱱ ᱥᱟᱺᱜᱤᱧ ᱴᱷᱟᱶ ᱨᱮᱠᱚ ᱫᱚᱦᱚ ᱦᱚᱴᱚ ᱠᱟᱫᱟ ᱟᱨ ᱢᱤᱫᱩᱱ ᱠᱚ ᱮᱦᱚᱵ ᱠᱮᱫᱟ᱾ ᱚᱱᱟ ᱢᱤᱫᱩᱱ ᱨᱮᱜᱮ ᱟᱨᱦᱚᱸ ᱵᱷᱮᱥ ᱵᱚᱫᱚᱞ ᱠᱟᱛᱮ ᱥᱮ ᱯᱟᱞᱴᱚᱱᱟᱜ ᱵᱷᱮᱥ ᱵᱚᱫᱚᱞ ᱠᱟᱛᱮ ᱚᱸᱰᱮ ᱠᱚ ᱥᱮᱴᱮᱨ ᱮᱱᱟ ᱯᱩᱞᱤᱥ ᱯᱟᱞᱴᱚᱱ ᱠᱚ᱾ ᱟᱨ ᱩᱱ ᱚᱠᱛᱚ ᱨᱮ ᱮᱥᱰᱤᱳ ᱥᱟᱦᱮᱵᱽ ᱚᱨᱡᱩᱱ ᱥᱤᱝ ᱟᱜ ᱠᱟᱛᱷᱟ ᱞᱮᱠᱟᱛᱮ ᱥᱮᱸᱜᱮᱞ ᱴᱩᱰᱤ ᱫᱚᱠᱚ, ᱥᱚᱨᱤ, ᱚᱨᱢᱚᱱ ᱥᱤᱝ ᱟᱜ ᱠᱟᱛᱷᱟ ᱞᱮᱠᱟᱛᱮ ᱥᱮᱸᱜᱮᱞ ᱴᱩᱰᱤ ᱠᱚ ᱟᱲᱟᱜ ᱞᱮᱫᱟ᱾ ᱟᱭᱢᱟ ᱥᱟᱭ ᱥᱟᱭ ᱦᱚᱲᱟᱜ ᱡᱤᱭᱚᱱ ᱪᱟᱞᱟᱣ ᱞᱮᱱᱟ, ᱚᱠᱚᱭ ᱠᱚᱫᱚ ᱠᱚ ᱛᱤ ᱡᱟᱸᱜᱟ ᱨᱟᱹᱯᱩᱫ ᱞᱮᱱ ᱛᱟᱠᱚᱣᱟ, ᱚᱠᱚᱭ ᱠᱚᱫᱚ ᱟᱫᱷᱟ ᱠᱚ ᱜᱷᱟᱭᱮᱞ ᱞᱮᱱᱟ, ᱚᱠᱚᱭ ᱫᱚ ᱦᱟᱥᱯᱟᱛᱟᱞ ᱨᱮ ᱛᱟᱦᱮᱸ ᱠᱟᱛᱮ ᱦᱚᱸᱠᱚ ᱡᱤᱣᱤ ᱠᱚ ᱟᱞᱟᱭ ᱞᱮᱫ ᱛᱟᱠᱚᱣᱟ᱾ ᱛᱚ, ᱱᱚᱜᱼᱚ ᱱᱚᱝᱠᱟᱱ ᱢᱤᱫᱴᱟᱝ ᱜᱷᱚᱴᱚᱱᱟ ᱜᱷᱚᱴᱟᱣᱱᱟ ᱫᱤᱥᱚᱢ ᱯᱷᱩᱨᱜᱟᱹᱞ ᱛᱟᱭᱚᱢ, ᱵᱷᱟᱨᱚᱛ ᱫᱤᱥᱚᱢ ᱥᱟᱹᱫᱷᱤᱱ ᱛᱟᱭᱚᱢ᱾ ᱟᱨ ᱵᱚᱱ ᱟᱸᱡᱚᱢ ᱟᱠᱟᱫᱟ ᱫᱤᱥᱚᱢ ᱯᱷᱩᱨᱜᱟᱹᱞ ᱞᱟᱦᱟᱨᱮ ᱯᱟᱧᱡᱟᱵᱽ ᱨᱮᱱᱟᱜ ᱚᱢᱨᱤᱛᱥᱚᱨ ᱨᱮ ᱡᱟᱦᱟᱸ ᱡᱟᱞᱤᱭᱟᱱᱣᱟᱞᱟᱵᱟᱜᱽ ᱦᱚᱛᱛᱟᱠᱟᱱᱰ ᱦᱩᱭ ᱞᱮᱱᱟ, ᱚᱱᱟ ᱥᱟᱞᱟᱜ ᱱᱚᱣᱟ ᱜᱷᱚᱴᱚᱱᱟ ᱫᱚ ᱟᱹᱰᱤ ᱜᱮ ᱢᱤᱞ ᱢᱮᱱᱟᱜᱼᱟ᱾ ᱢᱮᱱᱠᱷᱟᱱ ᱱᱩᱱ ᱢᱟᱨᱟᱝ ᱜᱷᱚᱴᱚᱱᱟ ᱛᱟᱭᱚᱢ ᱚᱠᱚᱭ ᱢᱟᱱᱚᱛᱟᱱ ᱥᱮ ᱚᱱᱠᱟᱱ ᱪᱮᱛᱟᱱ ᱫᱷᱟᱯ ᱨᱮᱱ ᱦᱚᱲ ᱠᱚᱦᱚᱸ ᱱᱚᱣᱟ ᱜᱷᱚᱴᱚᱱ ᱵᱟᱵᱚᱫ ᱛᱮ ᱵᱟᱝ ᱠᱚ ᱞᱟᱹᱭ ᱥᱚᱫᱚᱨ ᱞᱮᱫᱟ, ᱵᱟᱝ ᱠᱚ ᱫᱩᱥᱟᱹᱣ ᱞᱮᱫᱟ, ᱱᱚᱣᱟ ᱜᱮ ᱟᱹᱰᱤ ᱦᱟᱦᱟᱲᱟᱜ ᱵᱩᱡᱷᱟᱹᱜᱼᱟ᱾ ᱛᱟᱦᱚᱞᱮ ᱵᱚᱱ ᱵᱟᱲᱟᱭ ᱧᱟᱢ ᱮᱫᱟ ᱟᱹᱫᱤᱵᱟᱹᱥᱤ ᱠᱚ ᱛᱟᱞᱟᱛᱮ ᱦᱚᱸᱜᱼᱚ ᱱᱚᱝᱠᱟ ᱫᱤᱥᱚᱢ ᱯᱷᱩᱨᱜᱟᱹᱞ ᱯᱚᱨᱮ ᱦᱚᱸ ᱢᱤᱫᱴᱟᱝ ᱜᱷᱚᱴᱚᱱᱟ ᱜᱷᱚᱴᱟᱣ ᱮᱱᱟ, ᱢᱤᱫᱴᱟᱝ ᱯᱚᱱᱚᱛ ᱧᱟᱢ ᱞᱟᱹᱜᱤᱫ᱾ ᱟᱸᱡᱚᱢ ᱟᱠᱟᱫᱟ ᱵᱚᱱ ᱥᱤᱵᱩ ᱥᱚᱨᱮᱱ ᱡᱟᱦᱟᱸ ᱡᱷᱟᱲᱠᱷᱚᱸᱰ ᱯᱚᱱᱚᱛ ᱞᱟᱹᱜᱤᱫ ᱠᱟᱛᱷᱟᱭ ᱨᱟᱠᱟᱵ ᱞᱮᱫᱼᱟ, ᱟᱯᱱᱟᱨ ᱯᱚᱱᱚᱛ ᱵᱟᱵᱚᱱ ᱦᱟᱢᱮᱴ ᱞᱮᱠᱷᱟᱱ, ᱟᱯᱱᱟᱨ ᱥᱟᱥᱚᱱ ᱵᱷᱟᱨ ᱟᱯᱱᱟᱨ ᱛᱤᱨᱮ ᱵᱟᱵᱚᱱ ᱫᱚᱦᱚ ᱞᱮᱠᱷᱟᱱ ᱪᱮᱫ ᱞᱮᱠᱟ ᱞᱟᱦᱟᱱᱛᱤ ᱥᱮ ᱩᱛᱱᱟᱹᱣ ᱵᱟᱝ ᱥᱚᱢᱵᱷᱚᱵᱟ, ᱚᱱᱠᱟᱱᱟᱜ ᱜᱮ ᱠᱩᱠᱢᱩᱭ ᱧᱮᱞ ᱞᱮᱫᱼᱟ ᱱᱩᱭ ᱥᱩᱱᱟᱹᱨᱟᱢ ᱜᱚᱢᱠᱮ ᱫᱚ᱾ ᱟᱨ ᱩᱱᱤᱭᱟᱜ ᱠᱩᱠᱢᱩ ᱫᱚ ᱵᱟᱝ ᱯᱩᱨᱟᱹᱣ ᱟᱠᱟᱱ ᱨᱮᱦᱚᱸ, ᱡᱟᱦᱟᱸ ᱦᱚᱨ ᱰᱟᱦᱟᱨᱮ ᱩᱫᱩᱜ ᱟᱫ ᱵᱚᱱ ᱛᱟᱦᱮᱸᱫ, ᱚᱱᱟ ᱫᱚ ᱟᱹᱰᱤ ᱡᱚᱛᱷᱟᱛ ᱦᱚᱨ ᱰᱟᱦᱟᱨ ᱛᱟᱦᱮᱸ ᱠᱟᱱᱟ᱾ ᱫᱩᱯᱲᱩᱵ ᱠᱟᱛᱮ, ᱡᱩᱢᱤᱫ ᱠᱟᱛᱮ ᱱᱚᱝᱠᱟᱱ ᱠᱟᱹᱢᱤ ᱦᱚᱨᱟ ᱫᱚ ᱥᱚᱯᱷᱚᱞᱚᱜᱼᱟ᱾ ᱢᱮᱱᱠᱷᱟᱱ ᱡᱟᱭᱦᱳᱠ, ᱩᱱᱤ ᱜᱚᱢᱠᱮ ᱱᱤᱛᱚᱜ ᱫᱚ ᱟᱵᱚ ᱥᱟᱢᱟᱝ ᱨᱮ ᱵᱟᱹᱱᱩᱜ ᱜᱮᱭᱟ, ᱢᱮᱱᱠᱷᱟᱱ ᱡᱟᱭᱡᱩᱜᱽ ᱟᱵᱚ ᱴᱷᱮᱱ ᱫᱚ ᱵᱟᱧᱪᱟᱣ ᱜᱮ ᱛᱟᱦᱮᱱᱟᱭ᱾ ᱩᱱᱤᱭᱟᱜ ᱚᱱᱟ ᱠᱩᱨᱩᱢᱩᱴᱩ ᱟᱨ ᱚᱱᱟ ᱠᱟᱹᱢᱤ ᱦᱚᱨᱟ ᱠᱷᱟᱹᱛᱤᱨ ᱛᱮᱜᱮ ᱩᱱᱤ ᱫᱚ ᱱᱤᱛᱚᱜ ᱦᱚᱸᱵᱚᱱ ᱩᱭᱦᱟᱹᱨᱮᱭᱟ ᱵᱷᱚᱸᱡᱽ ᱵᱤᱨ ᱧᱩᱛᱩᱢ ᱛᱮ, ᱵᱷᱚᱸᱡᱽ ᱠᱩᱞ ᱧᱩᱛᱩᱢ ᱛᱮ, ᱵᱷᱩᱨᱠᱟᱹ ᱤᱯᱤᱞ ᱧᱩᱛᱩᱢ ᱛᱮ, ᱵᱷᱚᱸᱡᱽ ᱫᱤᱥᱚᱢ ᱨᱤᱱᱤᱡ ᱵᱤᱨ ᱥᱩᱱᱟᱹᱨᱟᱢ ᱧᱩᱛᱩᱢ ᱛᱮᱦᱚᱸ᱾ ᱚᱱᱟᱛᱮ ᱟᱵᱚ ᱱᱤᱛ ᱫᱚ ᱟᱵᱚᱣᱟᱜ ᱛᱤ ᱨᱮᱜᱮ ᱥᱟᱱᱟᱢᱟᱜ ᱜᱮ ᱢᱮᱱᱟᱜᱼᱟ᱾ ᱚᱱᱚᱞᱤᱭᱟᱹ ᱠᱚ, ᱯᱟᱹᱴᱷᱩᱣᱟᱹ ᱠᱚ, ᱢᱟᱪᱮᱫ ᱠᱚ, ᱥᱟᱱᱟᱢ ᱦᱚᱲᱟᱜ ᱜᱮ ᱫᱟᱹᱭᱵᱷᱟᱨ ᱯᱟᱲᱟᱜ ᱠᱟᱱᱟ ᱱᱚᱝᱠᱟᱱ ᱢᱤᱫ ᱜᱚᱢᱠᱮᱭᱟᱜ ᱵᱟᱵᱚᱫ ᱛᱮ ᱟᱨᱦᱚᱸ ᱵᱚᱱ ᱡᱟᱹᱥᱛᱤ ᱵᱚᱱ ᱵᱟᱲᱟᱭ ᱧᱟᱢ ᱢᱟ, ᱨᱤᱥᱟᱨᱪ ᱢᱟᱵᱚᱱ᱾ ᱵᱤᱥᱮᱥ ᱠᱟᱭᱛᱮ ᱥᱤᱞᱮᱵᱟᱥ ᱠᱚᱨᱮ ᱯᱟᱲᱦᱟᱜ ᱜᱮᱭᱟ ᱵᱚᱱ ᱥᱤᱫᱩ ᱠᱟᱹᱱᱦᱩ ᱪᱟᱸᱫᱽ ᱵᱷᱟᱭᱨᱳ, ᱩᱱᱠᱩ ᱥᱟᱞᱟᱜ ᱱᱩᱭ ᱥᱩᱱᱟᱹᱨᱟᱢ ᱜᱚᱢᱠᱮ ᱵᱟᱵᱚᱫ ᱛᱮᱦᱚᱸ ᱵᱚᱱ ᱚᱞᱚᱜ ᱯᱟᱲᱦᱟᱣ ᱨᱮᱵᱚᱱ ᱮᱦᱚᱵ ᱞᱮᱠᱷᱟᱱ ᱥᱮ ᱱᱩᱭ ᱵᱟᱵᱚᱫ ᱛᱮ ᱟᱵᱚᱨᱮᱱ ᱯᱚᱯᱚᱝᱲᱟ ᱠᱚ, ᱦᱟᱯᱮᱱ ᱫᱟᱨᱟᱢ ᱨᱮᱱ ᱟᱨᱚ ᱡᱟᱦᱟᱸᱭ ᱯᱟᱹᱴᱷᱩᱣᱟᱹ ᱠᱚ ᱦᱤᱡᱩᱜᱼᱟ, ᱩᱱᱠᱩ ᱦᱚᱸᱠᱚ ᱱᱩᱭ ᱵᱟᱵᱚᱫ ᱛᱮ ᱵᱟᱲᱟᱭ ᱧᱟᱢ ᱞᱮᱠᱷᱟᱱ ᱱᱚᱣᱟ ᱫᱚ ᱟᱵᱚᱣᱟᱜ ᱜᱮ ᱞᱟᱵᱷ ᱦᱩᱭᱩᱜᱼᱟ, ᱥᱟᱶᱦᱮᱫᱟᱜ ᱜᱮ ᱞᱟᱵᱷ ᱦᱩᱭᱩᱜᱼᱟ, ᱡᱟᱹᱛᱤᱭᱟᱜ ᱞᱟᱵᱷ ᱦᱩᱭᱩᱜᱼᱟ, ᱫᱷᱚᱨᱚᱢᱟᱜ ᱞᱟᱵᱷ ᱦᱩᱭᱩᱜᱼᱟ, ᱱᱚᱣᱟ ᱫᱚᱧ ᱢᱮᱱ ᱫᱟᱲᱮ ᱜᱮᱭᱟ᱾ ᱟᱫᱚ ᱡᱟᱭᱦᱳᱠ, ᱚᱠᱛᱚ ᱠᱚᱢ ᱜᱮᱛᱟ ᱵᱚᱱᱟ, ᱚᱱᱟᱛᱮ ᱟᱨᱦᱚᱸ ᱡᱟᱹᱥᱛᱤ ᱥᱟᱺᱜᱤᱧ ᱫᱚ ᱵᱟᱹᱧ ᱪᱟᱞᱟᱜ ᱠᱟᱱᱟ᱾ ᱛᱮᱦᱮᱧ ᱫᱚ ᱱᱩᱱᱟᱹᱜ ᱜᱮ᱾ ᱥᱟᱢᱟᱝ ᱫᱟᱨᱟᱢ ᱨᱮ ᱟᱨᱦᱚᱸ ᱚᱱᱠᱟ ᱫᱟᱣ ᱧᱟᱢ ᱞᱮᱠᱷᱟᱱ ᱟᱨᱦᱚᱸ ᱚᱱᱠᱟ ᱵᱚᱱ ᱟᱞᱳᱪᱚᱱᱟᱭᱟ᱾ ᱥᱟᱱᱟᱢ ᱠᱚᱜᱮ ᱡᱚᱦᱟᱨ᱾ ᱢᱟᱹᱱ ᱢᱟᱹᱪᱤ ᱨᱮ ᱫᱩᱲᱩᱵ ᱟᱠᱟᱱ ᱜᱚᱢᱠᱮ ᱤᱧ ᱯᱟᱦᱴᱟ ᱠᱷᱚᱱ ᱟᱭᱢᱟ ᱥᱟᱨᱦᱟᱣ ᱟᱨ ᱡᱚᱦᱟᱨ ᱪᱟᱞ ᱠᱟᱛᱮ ᱛᱮᱦᱮᱧᱟᱜ ᱠᱷᱟᱴᱚ ᱠᱟᱛᱷᱟ ᱫᱚ ᱱᱚᱰᱮ ᱜᱤᱧ ᱢᱩᱪᱟᱹᱫ ᱮᱫᱟ᱾ ᱢᱟ ᱡᱚᱦᱟᱨ᱾ ᱟᱭᱢᱟ ᱟᱭᱢᱟ ᱥᱟᱨᱦᱟᱣ ᱢᱟᱱᱚᱛᱟᱱ ᱛᱚᱯᱚᱱ ᱥᱚᱨᱮᱱ ᱜᱚᱢᱠᱮ᱾